ᱪᱮᱫᱟᱜ ᱵᱚᱱ ᱥᱚᱦᱨᱟᱭᱚᱜᱼᱟ ᱢᱤᱫ ᱫᱷᱟᱣ ᱛᱮ? ᱪᱮᱫ ᱠᱟᱨᱚᱱ ᱛᱮᱵᱚᱱ ᱥᱚᱦᱨᱟᱭᱚᱜᱼᱟ ᱢᱤᱫ ᱫᱷᱟᱣ ᱛᱮ? ᱥᱮ ᱵᱟᱵᱚᱱ ᱥᱚᱦᱨᱟᱭᱚᱜ ᱠᱟᱱ ᱛᱟᱦᱮᱱᱟ, ᱥᱚᱦᱨᱟᱭ ᱵᱚᱱ ᱥᱚᱦᱨᱟᱭᱚᱜ, ᱪᱮᱫᱟᱜ ᱢᱤᱫ ᱫᱷᱟᱣ ᱛᱮᱵᱚᱱ ᱥᱚᱦᱨᱟᱭᱚᱜ ᱠᱟᱱᱟ? ᱱᱚᱣᱟ ᱨᱮᱭᱟᱜ ᱢᱤᱫᱴᱮᱡ ᱜᱮ ᱠᱟᱨᱚᱱ, ᱡᱮ ᱟᱵᱚ ᱠᱚᱨᱮᱱ ᱟᱜᱟᱢ, ᱱᱚᱜᱼᱚᱭ ᱡᱮ ᱞᱟᱹᱭ ᱠᱮᱫ, ᱟᱵᱚᱣᱟᱜ ᱥᱚᱢᱟᱡᱽ ᱥᱟᱶᱛᱟ ᱡᱮ ᱪᱟᱵᱟᱜ ᱠᱟᱱ, ᱱᱚᱣᱟ ᱨᱮᱭᱟᱜ ᱢᱩᱞ ᱠᱟᱨᱚᱱ ᱫᱚ ᱠᱟᱱᱟ ᱟᱵᱚ ᱠᱚᱨᱮᱱ ᱯᱟᱹᱴᱷᱩᱣᱟᱹ ᱠᱚ᱾ ᱱᱚᱜᱼᱚᱭ ᱡᱮ ᱟᱵᱚ ᱠᱚᱣᱟᱜ ᱱᱟᱜᱟᱢ ᱵᱟᱠᱚ, ᱵᱚᱸᱜᱟ ᱵᱩᱨᱩ ᱠᱚ ᱵᱟᱠᱚ ᱛᱤᱭᱳᱜ ᱫᱟᱲᱮᱭᱟᱠᱚ ᱠᱟᱱᱟ, ᱠᱟᱨᱚᱱ ᱱᱩᱠᱩ ᱢᱟ ᱥᱠᱩᱞ ᱠᱚ ᱪᱟᱞᱟᱜ ᱠᱟᱱ, ᱟᱵᱚ ᱠᱚᱨᱮᱱ ᱥᱤᱠᱠᱷᱤᱛᱚ ᱪᱟᱹᱠᱨᱤᱡᱤᱵᱤ ᱦᱚᱲ ᱢᱮᱱᱟᱜ ᱠᱚᱣᱟ, ᱩᱱᱠᱩ ᱢᱟ ᱚᱯᱷᱤᱥ ᱠᱚ ᱪᱟᱞᱟᱜ ᱠᱟᱱ, ᱟᱵᱚ ᱠᱚᱨᱮᱱ ᱵᱚᱸᱜᱟ ᱵᱩᱨᱩ ᱫᱚ ᱚᱠᱚᱭ ᱧᱮᱞ ᱠᱚᱣᱟ? ᱪᱮᱫ ᱞᱮᱠᱟ ᱵᱚᱸᱜᱟᱜ ᱠᱟᱱᱟ, ᱪᱮᱫ ᱞᱮᱠᱟ ᱵᱩᱨᱩᱜ ᱠᱟᱱᱟ, ᱚᱠᱚᱭ ᱥᱤᱠᱠᱷᱤᱛᱚ ᱦᱚᱲ ᱫᱚ ᱥᱚᱢᱟᱡᱽ ᱫᱚᱠᱚ ᱞᱟᱦᱟ ᱤᱫᱤᱭᱟ? ᱢᱮᱱᱠᱷᱟᱱ ᱱᱩᱠᱩ ᱢᱟᱠᱚ ᱛᱟᱭᱚᱢ ᱨᱮᱠᱚ ᱛᱟᱦᱮᱱ ᱠᱟᱱ, ᱟᱹᱰᱤ ᱥᱟᱺᱜᱤᱧ ᱨᱮᱠᱚ ᱛᱟᱦᱮᱱ ᱠᱟᱱ, ᱱᱚᱣᱟ ᱠᱚ ᱰᱤᱴᱟᱪ ᱨᱮᱠᱚ ᱛᱟᱦᱮᱱ ᱠᱟᱱ᱾ ᱚᱱᱟ ᱠᱷᱟᱱ ᱛᱮ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱢᱚᱦᱚᱞᱮ ᱩᱭᱦᱟᱹᱨ ᱠᱮᱫᱟᱭ, ᱵᱷᱟᱵᱽᱱᱟ ᱠᱮᱫᱟᱭ, ᱵᱟᱝ, ᱟᱵᱚ ᱢᱤᱫᱚᱜ ᱦᱩᱭᱩᱜ ᱛᱟᱵᱚᱱᱟ᱾ ᱟᱞᱮ ᱱᱚᱣᱟ ᱠᱩᱞᱤᱭᱟᱹ ᱡᱚᱠᱷᱚᱱ ᱪᱤᱴᱷᱤ ᱪᱟᱯᱟᱴᱤ ᱠᱚᱞᱮ ᱠᱚᱭ ᱠᱚᱣᱟ, ᱢᱟᱥᱴᱟᱨ ᱠᱚᱨᱮ ᱢᱮᱛᱟ ᱠᱚᱣᱟ ᱪᱤᱴᱷᱤ ᱮᱢᱟ ᱞᱮᱯᱮ, ᱵᱞᱚᱠ ᱞᱮ ᱢᱮᱛᱟ ᱠᱚᱣᱟ, IB, DI, ᱱᱩᱠᱩ ᱥᱤᱠᱠᱷᱟ ᱫᱚᱯᱛᱚᱨ ᱨᱮᱱ ᱱᱩᱠᱩ ᱞᱮ ᱢᱮᱛᱟ ᱠᱚᱣᱟ ᱡᱮ ᱟᱞᱮ ᱪᱷᱩᱴᱤ ᱮᱢᱟ ᱞᱮᱯᱮ, BDO ᱞᱮ ᱢᱮᱛᱟ ᱪᱷᱩᱴᱤ ᱮᱢᱟ ᱞᱮᱯᱮ᱾ ᱟᱫᱚ ᱮᱱᱟᱱ ᱟᱵᱚᱨᱮᱱ ᱠᱩᱢᱟᱹᱝ ᱵᱟᱹᱵᱩᱭ ᱞᱟᱹᱭ ᱠᱮᱫ ᱞᱮᱠᱟ ᱡᱮ ᱟᱯᱮ ᱢᱟ 1 ᱢᱟᱥ ᱯᱮ, 2 ᱢᱟᱥ ᱫᱷᱚᱨᱮ ᱯᱮ ᱥᱚᱨᱦᱟᱭᱚᱜ, ᱚᱠᱟ ᱫᱤᱱ ᱞᱮ ᱪᱷᱩᱴᱤ ᱞᱮ ᱮᱢᱟ ᱯᱮᱭᱟ? ᱟᱯᱮ ᱜᱮ ᱜᱚᱴᱟᱭ ᱯᱮ ᱢᱟ, ᱚᱠᱟ ᱦᱤᱞᱳᱜ ᱪᱷᱩᱴᱤ ᱞᱮ ᱮᱢᱟ ᱯᱮᱭᱟ᱾ ᱚᱱᱟ ᱠᱟᱠᱷᱟᱱ ᱛᱮ ᱜᱩᱱᱟᱹᱱ ᱦᱩᱭᱱᱟ, ᱵᱟᱝ, ᱟᱞᱮ ᱦᱚᱸ ᱢᱤᱫ ᱫᱷᱟᱣ ᱛᱮ, ᱢᱤᱫ ᱫᱤᱱ ᱛᱮ ᱥᱚᱨᱦᱟᱭ ᱦᱩᱭᱩᱜ ᱛᱟᱞᱮᱭᱟ᱾ ᱱᱚᱣᱟ ᱠᱟᱱᱟ ᱵᱷᱟᱨᱚᱛ ᱫᱤᱥᱚᱢ ᱨᱮᱱ ᱢᱟᱱᱣᱟ ᱞᱮᱠᱟᱛᱮ ᱢᱟᱹᱱ ᱧᱟᱢ ᱵᱟᱠᱷᱨᱟ ᱛᱮ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱢᱚᱦᱚᱞᱮ ᱪᱷᱩᱴᱟᱹᱣ ᱠᱟᱱᱟ, ᱡᱮ ᱟᱵᱚᱨᱮᱱ ᱟᱹᱫᱤᱵᱟᱹᱥᱤ ᱠᱚ, ᱢᱟᱹᱡᱷᱤ ᱦᱟᱲᱟᱢ ᱠᱚ ᱟᱵᱚᱨᱮᱱ ᱢᱟᱹᱱ ᱡᱟᱛᱮ ᱠᱚ ᱧᱟᱢ ᱫᱟᱲᱮᱭ ᱛᱟᱵᱚᱱ, ᱚᱱᱟ ᱵᱟᱠᱷᱨᱟ ᱛᱮ᱾ ᱟᱵᱚ ᱠᱚᱣᱟᱜ ᱥᱚᱢᱟᱡᱽ ᱠᱟᱴᱷᱟᱢᱳ ᱨᱮᱭᱟᱜ ᱢᱩᱞ ᱨᱮᱦᱮᱫ ᱫᱚ ᱦᱩᱭᱩᱜ ᱠᱟᱱᱟ ᱟᱛᱳ ᱢᱚᱬᱮ ᱦᱚᱲ᱾ ᱟᱫᱚ ᱱᱩᱠᱩ ᱟᱛᱳ ᱢᱚᱬᱮ ᱦᱚᱲ ᱱᱚᱣᱟ ᱥᱚᱢᱟᱡᱽ ᱠᱟᱴᱷᱟᱢᱳ ᱞᱟᱦᱟ ᱤᱫᱤ ᱞᱟᱹᱜᱤᱫ ᱥᱮ ᱟᱵᱚ ᱠᱷᱮᱨᱣᱟᱞ ᱥᱟᱱᱛᱟᱞ ᱠᱚᱣᱟᱜ ᱥᱚᱢᱟᱡᱽ ᱠᱟᱴᱷᱟᱢᱳ ᱞᱟᱦᱟᱛᱮ ᱞᱟᱦᱟ ᱤᱫᱤ ᱞᱟᱹᱜᱤᱫ ᱟᱵᱚ ᱠᱚᱨᱮᱱ ᱟᱹᱜᱤᱞ ᱦᱟᱯᱲᱟᱢ ᱠᱚ ᱱᱚᱣᱟ ᱨᱮᱦᱮᱫ ᱢᱚᱡᱽᱵᱩᱛ ᱞᱟᱹᱜᱤᱫ ᱛᱮ 10 ᱥᱮᱨᱢᱟ, 80 ᱥᱮᱨᱢᱟ ᱠᱚ ᱟᱪᱟᱨ ᱞᱮᱫᱟ, ᱵᱤᱪᱟᱹᱨ ᱞᱮᱫᱟ, ᱪᱤᱱᱛᱚᱱ ᱞᱮᱫᱟ ᱠᱚ, ᱢᱚᱱᱛᱷᱚᱱ ᱞᱮᱫᱟ ᱠᱚ᱾ ᱠᱮᱨᱚ ᱰᱟᱹᱰᱤ ᱨᱮᱭᱟᱜ ᱨᱮᱭᱟᱲ ᱫᱟᱜ ᱠᱚ ᱧᱩ ᱟᱸᱡᱮᱫ ᱞᱮᱫᱟ ᱟᱨ ᱢᱤᱫ ᱢᱚᱠᱟ ᱚᱛ ᱠᱚ ᱫᱩᱲᱩᱵ ᱵᱟᱲᱟ ᱞᱮᱫᱟ᱾ ᱵᱟᱰᱟᱭᱚᱜ ᱠᱟᱱᱟ, ᱯᱟᱹᱦᱤᱞ ᱨᱮ ᱞᱟᱵᱟᱲ ᱟᱛᱱᱟᱜ ᱫᱟᱨᱮ ᱵᱩᱴᱟᱹ ᱨᱮᱠᱚ ᱫᱩᱲᱩᱵ ᱞᱮᱱ ᱨᱮ ᱥᱟᱱᱟᱢ ᱠᱟᱛᱷᱟ ᱠᱚ ᱞᱟᱵᱟᱲ ᱥᱟᱵᱟᱲ ᱪᱟᱵᱟ ᱞᱮᱱ ᱛᱟᱠᱚᱣᱟ᱾ ᱤᱱᱟᱹ ᱛᱟᱭᱚᱢ ᱞᱮᱯᱮᱡ ᱛᱤᱨᱤᱞ ᱫᱟᱨᱮ ᱵᱩᱴᱟᱹ ᱨᱮᱠᱚ ᱫᱩᱲᱩᱵ ᱞᱮᱱᱟ᱾ ᱚᱸᱰᱮ ᱦᱚᱸ ᱥᱟᱱᱟᱢ ᱠᱟᱛᱷᱟ ᱠᱚ ᱪᱮᱯᱮᱡ ᱞᱮᱯᱮᱡ ᱪᱟᱵᱟ ᱞᱮᱱ ᱛᱟᱠᱚᱣᱟ᱾ ᱤᱱᱟᱹ ᱛᱟᱭᱚᱢ ᱚᱸᱰᱮ ᱠᱷᱚᱱ ᱵᱮᱨᱮᱫ ᱠᱟᱛᱮ ᱞᱮᱵᱫᱟ ᱞᱚᱣᱟ ᱯᱮᱴᱮᱨ ᱵᱟᱲᱤ ᱵᱩᱴᱟᱹ ᱨᱮᱠᱚ ᱫᱩᱲᱩᱵ ᱞᱮᱱᱟ᱾ ᱚᱸᱰᱮ ᱦᱚᱸ ᱞᱮᱵᱫᱟ ᱞᱮᱵᱫᱟ ᱛᱮ, ᱞᱮᱵᱫᱟ ᱞᱮᱵᱫᱟ ᱛᱮ ᱥᱟᱱᱟᱢ ᱠᱚ ᱮᱴᱷᱮᱨ ᱯᱮᱴᱷᱮᱨ ᱪᱟᱵᱟᱭᱮᱱᱟ᱾ ᱚᱸᱰᱮ ᱠᱷᱚᱱ ᱵᱮᱨᱮᱫ ᱠᱟᱛᱮ ᱠᱷᱩᱫᱤ ᱢᱟᱛᱠᱚᱢ ᱫᱟᱨᱮ ᱵᱩᱴᱟᱹ ᱨᱮᱠᱚ ᱫᱩᱲᱩᱵ ᱞᱮᱱᱟ᱾ ᱥᱟᱱᱟᱢ ᱠᱟᱛᱷᱟ ᱠᱚ ᱠᱷᱤᱫᱤᱨ ᱵᱤᱫᱤᱨ ᱪᱟᱵᱟ ᱞᱮᱱ ᱛᱟᱠᱚᱣᱟ᱾ ᱚᱠᱟ ᱥᱤᱫᱽᱫᱷᱟᱱᱛᱚ ᱨᱮᱦᱚᱸ ᱵᱟᱝ ᱠᱚ ᱦᱮᱡ ᱫᱟᱲᱮᱭᱟᱜ ᱠᱟᱱ ᱛᱟᱦᱮᱱᱟ᱾ ᱩᱱ ᱥᱚᱢᱚᱭ ᱨᱮᱜᱮ ᱟᱠᱚ ᱠᱚ ᱟᱹᱰᱤ ᱜᱟᱹᱦᱤᱨ ᱥᱟᱞᱟᱜ ᱠᱚ ᱪᱤᱱᱛᱚᱱ ᱠᱮᱫᱟ, ᱢᱚᱱᱛᱷᱚᱱ ᱠᱮᱫᱟ, ᱩᱭᱦᱟᱹᱨ ᱮᱱᱟ ᱠᱚ, ᱵᱷᱟᱵᱽᱱᱟ ᱮᱱᱟ ᱠᱚ, ᱟᱵᱚ ᱪᱤᱠᱟᱹᱛᱮ ᱱᱚᱣᱟ ᱥᱚᱢᱟᱡᱽ ᱠᱟᱴᱷᱟᱢᱳ ᱨᱮᱭᱟᱜ ᱨᱮᱦᱮᱫ ᱪᱤᱠᱟᱹᱛᱮᱵᱚᱱ ᱢᱚᱡᱽᱵᱩᱛᱟ, ᱪᱤᱠᱟᱹᱛᱮᱵᱚᱱ ᱠᱟᱡᱟᱠᱟ᱾ ᱜᱚᱴᱟ ᱧᱟᱢ ᱠᱮᱫᱟ ᱠᱚ, ᱫᱷᱚᱨᱚᱢ ᱧᱩᱛᱩᱢ ᱛᱮ ᱥᱟᱨ ᱵᱚᱱ ᱟᱲᱟᱜᱟ᱾ ᱟᱨ ᱚᱱᱟ ᱥᱟᱨ ᱚᱠᱟ ᱫᱟᱨᱮ ᱨᱮ ᱡᱚᱥᱚᱜᱼᱟ, ᱚᱸᱰᱮ ᱜᱮᱵᱚᱱ ᱫᱩᱲᱩᱵᱚᱜᱼᱟ᱾ ᱟᱨ ᱚᱱᱟ ᱞᱮᱠᱟ ᱛᱮᱜᱮ ᱚᱱᱟ ᱥᱟᱨ ᱠᱚ ᱟᱲᱟᱜ ᱠᱮᱫᱟ᱾ ᱥᱟᱨ ᱟᱲᱟᱜ ᱞᱟᱦᱟ ᱨᱮᱠᱚ ᱵᱟᱠᱷᱮᱬ ᱠᱮᱫᱟ, ᱦᱮ ᱢᱟᱨᱟᱝ ᱵᱩᱨᱩ, ᱦᱮ ᱡᱟᱦᱮᱨ ᱟᱭᱳ, ᱟᱵᱮᱱ ᱡᱟᱦᱟᱸ ᱨᱮᱜᱮ ᱢᱮᱱᱟᱜ ᱵᱮᱱ, ᱥᱚᱨᱜᱚᱯᱩᱨᱤ, ᱪᱟᱦᱮ ᱢᱚᱧᱪᱚᱯᱩᱨᱤ, ᱪᱟᱦᱮ ᱯᱟᱛᱟᱞᱯᱩᱨᱤ, ᱟᱵᱚ ᱠᱷᱮᱨᱣᱟᱲ ᱞᱮᱠᱟᱛᱮ ᱱᱚᱜᱼᱚᱭ ᱡᱮ ᱯᱮᱭᱟ ᱯᱩᱨᱤ ᱢᱮᱱᱟᱜ ᱛᱟᱵᱚᱱ, ᱥᱚᱨᱚᱜᱽᱯᱩᱨᱤ, ᱢᱚᱧᱪᱚᱯᱩᱨᱤ, ᱟᱵᱚ ᱡᱟᱦᱟᱸ ᱢᱮᱱᱟᱜ ᱵᱚᱱ, ᱱᱚᱣᱟ ᱫᱚᱠᱚ ᱢᱮᱛᱟᱜ ᱠᱟᱱᱟ ᱢᱚᱧᱪᱚᱯᱩᱨᱤ, ᱤᱱᱟᱹ ᱯᱚᱨᱮ ᱫᱚᱠᱚ ᱢᱮᱛᱟᱜ ᱠᱟᱱᱟ ᱯᱟᱛᱟᱞᱯᱩᱨᱤ᱾ ᱟᱵᱮᱱ ᱡᱟᱦᱟᱸ ᱨᱮᱜᱮ ᱢᱮᱱᱟᱜ ᱵᱮᱱ, ᱟᱞᱮ ᱱᱚᱣᱟ ᱢᱟᱹᱱᱢᱤ ᱟᱹᱰᱤ ᱫᱩᱠ ᱦᱟᱨᱠᱮᱛ ᱥᱟᱥᱮᱛ ᱨᱮᱞᱮ ᱯᱟᱲᱟᱣ ᱟᱠᱟᱱᱟ, ᱱᱚᱣᱟ ᱠᱷᱚᱱ ᱟᱞᱮ ᱵᱮᱱ ᱵᱟᱧᱪᱟᱣ ᱠᱟᱞᱮᱭᱟ᱾ ᱱᱚᱝᱠᱟ ᱵᱟᱠᱷᱮᱬ ᱠᱟᱛᱮᱫ, ᱢᱟᱨᱟᱝ ᱵᱩᱨᱩ ᱡᱟᱦᱮᱨ ᱟᱭᱳ ᱱᱚᱝᱠᱟ ᱵᱟᱠᱷᱮᱬ ᱠᱟᱛᱮᱫ, ᱟᱫᱚ ᱥᱟᱨ ᱠᱚ ᱟᱲᱟᱜ ᱠᱮᱫᱟ᱾ ᱚᱱᱟ ᱥᱟᱨ ᱢᱤᱫ ᱫᱟᱨᱮ ᱨᱮ ᱡᱚᱥ ᱞᱮᱱᱟ᱾ ᱟᱨ ᱚᱱᱟ ᱫᱟᱨᱮ ᱡᱚᱥ ᱞᱮᱱ, ᱚᱱᱟ ᱥᱟᱨ ᱮ ᱡᱚᱢ ᱠᱮᱫ, ᱚᱱᱟᱛᱮ ᱚᱱᱟ ᱫᱟᱨᱮ ᱫᱚᱠᱚ ᱧᱩᱛᱩᱢ ᱠᱮᱫᱟ ᱥᱟᱨᱡᱚᱢ᱾ ᱟᱨ ᱚᱸᱰᱮ ᱜᱮᱠᱚ ᱫᱩᱲᱩᱵ ᱞᱮᱱᱟ᱾ ᱟᱨ ᱚᱸᱰᱮ ᱠᱚ ᱥᱟᱱᱟᱢ ᱞᱮᱠᱟᱱᱟᱜ ᱠᱟᱛᱷᱟ ᱥᱟᱹᱨᱤᱭᱮᱱ ᱛᱟᱠᱚᱣᱟ, ᱜᱚᱴᱟᱭᱮᱱ ᱛᱟᱠᱚᱣᱟ᱾ ᱛᱚ ᱪᱮᱫ ᱠᱚ ᱜᱚᱴᱟ ᱠᱮᱫᱟ? ᱜᱚᱴᱟ ᱠᱮᱫᱟ ᱠᱚ ᱟᱛᱳ ᱠᱮ ᱟᱛᱳ ᱢᱟᱹᱡᱷᱤ, ᱢᱟᱹᱡᱷᱤ ᱪᱮᱛᱟᱱ ᱯᱤᱲ ᱯᱟᱨᱜᱟᱱᱟ, ᱯᱤᱲ ᱯᱟᱨᱜᱟᱱᱟ ᱪᱮᱛᱟᱱ ᱢᱩᱞᱩᱠ ᱯᱟᱨᱜᱟᱱᱟ, ᱢᱩᱞᱩᱠ ᱯᱟᱨᱜᱟᱱᱟ ᱪᱮᱛᱟᱱ ᱡᱮᱞᱟ ᱥᱮ ᱛᱚᱞᱴᱟᱱ ᱯᱟᱨᱜᱟᱱᱟ, ᱡᱮᱞᱟ ᱥᱮ ᱛᱚᱞᱴᱟᱱ ᱯᱟᱨᱜᱟᱱᱟ ᱪᱮᱛᱟᱱ ᱨᱮ ᱫᱮᱥ ᱯᱟᱨᱜᱟᱱᱟ ᱠᱚ ᱛᱮᱭᱟᱨ ᱞᱮᱫ ᱠᱚ ᱛᱟᱵᱚᱱᱟ᱾ ᱟᱨ ᱫᱮᱥ ᱯᱟᱨᱜᱟᱱᱟ ᱪᱮᱛᱟᱱ ᱨᱮ ᱢᱤᱫᱴᱮᱡ ᱫᱤᱥᱚᱢ ᱯᱟᱨᱜᱟᱱᱟ ᱠᱚ ᱵᱮᱨᱮᱫ ᱠᱮᱫᱮ ᱛᱟᱵᱚᱱᱟ᱾ ᱱᱚᱣᱟ ᱜᱮ ᱛᱟᱦᱮᱸ ᱠᱟᱱᱟ ᱟᱵᱚ ᱠᱷᱮᱨᱣᱟᱞ ᱥᱟᱱᱛᱟᱞ ᱠᱚᱣᱟᱜ ᱥᱚᱢᱟᱡᱽ ᱠᱟᱴᱷᱟᱢᱳ ᱨᱮᱭᱟᱜ ᱢᱚᱡᱽᱵᱩᱛ ᱨᱮᱦᱮᱫ᱾ ᱟᱨ ᱱᱚᱣᱟ ᱥᱚᱢᱟᱡᱽ ᱠᱟᱴᱷᱟᱢᱳ ᱜᱮ ᱢᱤᱫ ᱫᱤᱱ ᱦᱤᱞᱳᱜ ᱨᱮ ᱟᱵᱚ ᱥᱚᱥᱱᱚᱜ ᱥᱮ ᱵᱤᱜᱽᱜᱟᱱ ᱰᱟᱦᱟᱨ ᱛᱮ ᱞᱟᱦᱟ ᱤᱫᱤ ᱞᱮᱫ ᱵᱚᱱᱟ᱾ ᱟᱨ ᱱᱚᱣᱟ ᱵᱤᱜᱽᱜᱟᱱ ᱰᱟᱦᱟᱨ ᱛᱮ ᱪᱟᱞᱟᱣ ᱠᱟᱛᱮ ᱟᱵᱚ ᱥᱚᱢᱟᱡᱽ ᱨᱮᱱ ᱦᱚᱲ ᱞᱟᱹᱴᱩ ᱞᱟᱹᱴᱩ ᱜᱟᱲ ᱠᱚ ᱵᱮᱱᱟᱣ ᱞᱮᱫᱟ᱾ ᱟᱵᱚ ᱥᱟᱱᱟᱢ ᱠᱚᱜᱮ ᱵᱚᱱ ᱟᱸᱡᱚᱢ ᱟᱠᱟᱫᱼᱟ, ᱥᱮᱨᱮᱧ ᱫᱩᱨᱟᱹᱝ ᱠᱚᱨᱮ ᱦᱚᱸᱵᱚᱱ ᱵᱟᱲᱟᱭ ᱟᱠᱟᱫᱼᱟ, ᱞᱟᱭᱼᱞᱟᱠᱪᱟᱨ ᱠᱚᱨᱮ ᱦᱚᱸ ᱢᱮᱱᱟᱜ ᱛᱟᱵᱚᱱᱟ ᱡᱮ ᱟᱵᱚ ᱞᱟᱹᱴᱩ ᱞᱟᱹᱴᱩ ᱜᱟᱲ ᱛᱟᱦᱮᱸ ᱠᱟᱱ ᱛᱟᱵᱚᱱᱟ, ᱦᱤᱲᱤ, ᱯᱤᱯᱤᱲᱤ, ᱪᱟᱹᱭ, ᱪᱟᱢᱯᱟ, ᱵᱟᱫᱚᱞᱤ, ᱠᱚᱭᱱᱰᱟ, ᱞᱩᱭᱥᱟᱹ, ᱞᱩᱭᱵᱟᱲᱤ, ᱞᱩᱠᱩᱭᱵᱟᱲᱤ, ᱱᱚᱝᱠᱟ ᱟᱹᱰᱤ ᱜᱚᱴᱮᱱ ᱜᱟᱲ ᱛᱟᱦᱮᱸ ᱠᱟᱱ ᱛᱟᱵᱚᱱᱟ᱾ ᱱᱚᱣᱟ ᱥᱤᱥᱴᱮᱢ ᱜᱮ, ᱢᱮᱱᱠᱷᱟᱱ ᱱᱚᱣᱟ ᱥᱤᱥᱴᱮᱢ ᱥᱟᱱᱟᱢ ᱦᱤᱴᱟᱹᱝ ᱡᱷᱟᱲᱟᱝ ᱪᱟᱵᱟᱭᱮᱱ ᱛᱟᱵᱚᱱᱟ᱾ ᱛᱚ ᱱᱚᱜᱼᱚᱭ ᱡᱮ ᱟᱵᱚᱣᱟᱜ ᱛᱟᱦᱮᱸ ᱠᱟᱱ ᱛᱟᱵᱚᱱ ᱦᱤᱲᱤ, ᱯᱤᱯᱤᱲᱤ, ᱪᱟᱹᱭ, ᱪᱟᱢᱯᱟ, ᱱᱚᱜᱼᱚᱭ ᱞᱟᱹᱴᱩ ᱞᱟᱹᱴᱩ ᱜᱟᱲ, ᱫᱷᱤᱨᱤ ᱫᱚᱞᱟᱱ ᱛᱟᱦᱮᱸ ᱠᱟᱱ ᱛᱟᱵᱚᱱᱟ, ᱥᱟᱦᱟᱨ ᱱᱟᱜᱟᱨ ᱱᱟᱜᱽᱨᱟ ᱦᱚᱸ ᱛᱟᱦᱮᱸ ᱠᱟᱱ ᱛᱟᱵᱚᱱᱟ᱾ ᱛᱟᱦᱞᱮ ᱱᱚᱣᱟ ᱫᱚ ᱚᱠᱟᱭᱮᱱᱟ ᱛᱤᱦᱤᱧ ᱫᱚ? ᱦᱚᱭᱛᱮ ᱚᱴᱟᱝ ᱮᱱᱟ, ᱥᱮ ᱯᱟᱛᱟᱞ ᱨᱮ ᱵᱚᱞᱚᱭᱮᱱᱟ, ᱥᱮ ᱚᱠᱟ ᱪᱟᱵᱟᱭᱮᱱᱟ? ᱱᱚᱣᱟ ᱵᱤᱥᱚᱭ ᱟᱵᱚ ᱜᱟᱹᱦᱤᱨ ᱧᱚᱜ ᱠᱷᱚᱸᱫᱽᱨᱚᱱ ᱦᱩᱭᱩᱜ ᱛᱟᱵᱚᱱ ᱠᱷᱟᱱ ᱤᱛᱤᱦᱟᱥ ᱨᱮ ᱪᱟᱞᱟᱜ ᱦᱩᱭᱩᱜ ᱛᱟᱵᱚᱱᱟ᱾ ᱟᱫᱚ ᱤᱛᱤᱦᱟᱥ ᱪᱟᱞᱟᱜ ᱞᱟᱦᱟᱨᱮ ᱟᱵᱚ ᱡᱮ ᱱᱚᱣᱟ ᱥᱤᱥᱴᱮᱢ ᱢᱮᱱᱟᱜ ᱛᱟᱵᱚᱱ, ᱢᱟᱹᱡᱷᱤ ᱥᱤᱥᱴᱮᱢ, ᱱᱚᱣᱟ ᱟᱹᱰᱤ ᱜᱟᱹᱦᱤᱨ ᱧᱚᱜ ᱵᱟᱰᱟᱭ ᱦᱩᱭᱩᱜ ᱛᱟᱵᱚᱱᱟ᱾ ᱟᱹᱰᱤ ᱜᱟᱹᱦᱤᱨ ᱧᱚᱜ ᱵᱟᱰᱟᱭ ᱦᱩᱭᱩᱜ ᱛᱟᱵᱚᱱᱟ᱾ ᱛᱮᱦᱮᱧ ᱟᱹᱛᱩ ᱫᱤᱥᱚᱢ ᱴᱚᱞᱟ ᱨᱮ ᱧᱮᱞᱚᱜ ᱠᱟᱱᱟ, ᱱᱚᱜᱼᱚᱭ ᱡᱮ ᱟᱵᱚᱣᱟᱜ ᱥᱚᱢᱟᱡᱽ ᱠᱟᱴᱷᱟᱢᱳ ᱨᱮ ᱨᱮᱦᱮᱫ, ᱚᱠᱟ ᱢᱚᱡᱽᱵᱩᱛ ᱨᱮᱦᱮᱫ ᱢᱚᱬᱮ ᱦᱚᱲ ᱵᱚᱱ ᱵᱮᱱᱟᱣ ᱠᱚ, ᱢᱤᱫ ᱱᱟᱢᱵᱟᱨ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ ᱟᱨ ᱜᱚᱰᱮᱛ᱾ ᱱᱩᱠᱩ ᱡᱮ ᱢᱚᱬᱮ ᱦᱚᱲ ᱢᱮᱱᱟᱜ ᱠᱚ ᱛᱟᱵᱚᱱ, ᱱᱩᱠᱩ ᱛᱮᱦᱮᱧ ᱜᱟᱞᱟᱛ ᱛᱟᱹᱨᱤᱠᱟᱛᱮ ᱱᱤᱨᱵᱟᱪᱚᱱᱚᱜ ᱠᱟᱱᱟ ᱠᱚ, ᱜᱟᱞᱟᱛ ᱛᱟᱹᱨᱤᱠᱟᱛᱮ ᱟᱵᱚ ᱵᱷᱩᱞ ᱰᱟᱦᱟᱨ ᱛᱮᱵᱚᱱ ᱵᱟᱪᱷᱟᱣᱮᱫ ᱠᱚᱣᱟ, ᱵᱷᱩᱞ ᱰᱟᱦᱟᱨ ᱛᱮᱵᱚᱱ ᱪᱷᱟᱹᱴᱭᱟᱹᱨ ᱠᱟᱛᱮ ᱵᱚᱱ ᱵᱮᱱᱟᱣ ᱠᱚ᱾ ᱛᱮᱦᱮᱧ ᱟᱵᱚᱣᱟᱜ ᱥᱚᱢᱟᱡᱽ ᱥᱟᱶᱛᱟ ᱨᱮᱭᱟᱜ ᱵᱤᱪᱟᱹᱨ ᱵᱷᱩᱞ ᱛᱮ ᱪᱟᱞᱟᱜ ᱠᱟᱱᱟ, ᱜᱟᱞᱟᱛ ᱰᱟᱦᱟᱨ ᱛᱮ ᱪᱟᱞᱟᱜ ᱠᱟᱱᱟ, ᱥᱟᱹᱨᱤ ᱰᱟᱦᱟᱨ ᱛᱮ ᱵᱟᱝ ᱪᱟᱞᱟᱜ ᱠᱟᱱᱟ᱾ ᱪᱮᱫᱟᱜ? ᱛᱮᱦᱮᱧ ᱱᱚᱣᱟ ᱟᱵᱚᱨᱮᱱ ᱡᱚᱠᱷᱚᱱ ᱢᱟᱹᱡᱷᱤ ᱵᱚᱱ ᱵᱮᱱᱟᱣᱮᱫ ᱠᱚᱣᱟ, ᱟᱵᱚ ᱢᱤᱫ ᱜᱮᱭᱟᱱ ᱜᱩᱨᱩ ᱯᱨᱚᱫᱷᱟᱱ ᱜᱩᱨᱩ ᱴᱷᱮᱱ ᱵᱚᱱ ᱪᱟᱞᱟᱜ ᱠᱟᱱᱟ, ᱚᱸᱰᱮ ᱨᱟᱹᱥᱤ ᱠᱚ ᱢᱤᱞᱟᱹᱣᱮᱫ ᱛᱟᱵᱚᱱᱟ, ᱱᱩᱭ ᱚᱠᱚᱭ ᱞᱮ ᱢᱟᱹᱡᱷᱤᱭᱟ, ᱱᱩᱭ ᱨᱮ ᱜᱟᱱᱚᱜᱼᱟ ᱥᱮ ᱵᱟᱝ ᱜᱟᱱᱚᱜᱼᱟ? ᱵᱟᱝ, ᱱᱩᱭ ᱨᱮᱫᱚ ᱵᱟᱝ ᱜᱟᱱᱚᱜᱼᱟ, ᱵᱚᱸᱜᱟ ᱵᱟᱭ ᱟᱛᱟᱝ ᱫᱟ᱾ ᱮᱢᱚᱱ ᱵᱷᱟᱵᱮ ᱢᱟᱹᱡᱷᱤ ᱠᱚ ᱜᱩᱨᱩ ᱵᱟᱵᱟ ᱠᱚ ᱪᱮᱛᱟᱱ ᱵᱟᱪᱷᱟᱣ ᱟᱵᱚᱱ ᱠᱟᱱᱟ, ᱡᱟᱦᱟᱸ ᱫᱚ ᱥᱚᱢᱟᱡᱽ ᱥᱚᱢᱵᱚᱱᱫᱷᱮ ᱜᱮᱭᱟᱱ ᱮᱵᱚᱝ ᱜᱩᱱ ᱵᱟᱹᱱᱩᱜ ᱛᱟᱭᱟ, ᱡᱟᱦᱟᱸ ᱫᱚ ᱥᱟᱱᱛᱟᱲ ᱥᱚᱢᱟᱡᱽ ᱥᱚᱢᱵᱚᱱᱫᱷᱮ ᱜᱮᱭᱟᱱ ᱮᱵᱚᱝ ᱜᱩᱱ ᱵᱟᱹᱱᱩᱜ ᱛᱟᱭᱟ᱾ ᱜᱮᱭᱟᱱ ᱡᱩᱫᱟᱹ ᱵᱤᱥᱚᱭ ᱠᱟᱱᱟ, ᱜᱩᱱ ᱡᱩᱫᱟᱹ ᱵᱤᱥᱚᱭ ᱠᱟᱱᱟ, ᱵᱟᱱᱟᱨ ᱨᱮᱭᱟᱜ ᱵᱤᱥᱚᱭ ᱟᱞᱟᱫᱟ ᱜᱮᱭᱟ᱾ ᱢᱮᱱᱠᱷᱟᱱ ᱟᱵᱚ ᱠᱚᱨᱮᱱ ᱜᱩᱨᱩ ᱵᱟᱵᱟ ᱠᱚ ᱱᱚᱝᱠᱟ ᱠᱚ ᱪᱮᱴᱷᱟ ᱵᱟᱪᱷᱟᱣ ᱟᱵᱚᱱ ᱠᱟᱱᱟ, ᱟᱵᱚ ᱜᱚᱞᱚᱛ ᱰᱟᱦᱟᱨ ᱛᱮᱵᱚᱱ ᱪᱟᱞᱟᱜ ᱠᱟᱱᱟ᱾ ᱛᱚ ᱢᱩᱞ ᱰᱟᱦᱟᱨ ᱪᱮᱫ ᱠᱟᱱᱟ? ᱢᱩᱞ ᱵᱤᱥᱚᱭ ᱫᱚ ᱦᱩᱭᱩᱜ ᱠᱟᱱᱟ ᱟᱛᱳ ᱨᱮᱱ ᱥᱟᱱᱟᱢ ᱦᱚᱲ ᱫᱩᱲᱩᱵ ᱠᱟᱛᱮ, ᱟᱭᱳ ᱵᱟᱵᱟ ᱫᱩᱲᱩᱵ ᱠᱟᱛᱮ ᱟᱵᱚᱨᱮᱱ ᱢᱟᱹᱡᱷᱤ ᱵᱟᱵᱚᱱ ᱪᱮᱴᱷᱟ ᱵᱟᱪᱷᱟᱣᱮᱭᱟ᱾ ᱟᱨ ᱚᱱᱟ ᱫᱷᱮᱭᱟᱱ ᱛᱟᱦᱮᱱ ᱛᱟᱵᱚᱱᱟ, ᱡᱟᱛᱮ ᱚᱠᱚᱭ ᱢᱟᱹᱡᱷᱤ ᱵᱟᱵᱚᱱ ᱵᱟᱪᱷᱟᱣᱮᱭᱟ, ᱩᱱᱤ ᱜᱮᱭᱟᱱ ᱮᱵᱚᱝ ᱜᱩᱱᱤ ᱦᱩᱭᱩᱜ, ᱥᱚᱢᱟᱡᱽ ᱥᱚᱢᱵᱚᱱᱫᱷᱮ ᱜᱮᱭᱟᱱ ᱛᱟᱦᱮᱱ ᱛᱟᱭᱢᱟ ᱮᱵᱚᱝ ᱜᱩᱱ ᱛᱟᱦᱮᱱ ᱛᱟᱭᱢᱟ᱾ ᱢᱟᱹᱡᱷᱤ ᱵᱟᱵᱟᱣᱟᱜ ᱠᱟᱹᱢᱤ ᱫᱚ ᱦᱩᱭᱩᱜ ᱠᱟᱱᱟ ᱟᱛᱳ ᱨᱮᱱ ᱥᱟᱱᱟᱢ ᱜᱩᱱᱤ ᱜᱩᱨᱤᱵ ᱠᱚᱜᱮ ᱟᱡ ᱨᱮᱱ ᱦᱚᱯᱚᱱ ᱞᱮᱠᱟ ᱵᱩᱜᱤ ᱰᱟᱦᱟᱨ ᱛᱮ ᱛᱟᱲᱟᱢᱮ ᱪᱮᱫ ᱟᱠᱚᱣᱟ᱾ ᱟᱨ ᱟᱡ ᱨᱮᱱ ᱦᱚᱯᱚᱱ ᱦᱚᱸ ᱢᱟᱹᱡᱷᱤ ᱥᱟᱶ ᱯᱟᱹᱣᱲᱤ ᱜᱤᱰᱤ ᱠᱟᱛᱮ ᱥᱚᱢᱟᱡᱽ ᱥᱩᱥᱟᱹᱨ ᱞᱟᱹᱜᱤᱫ ᱱᱟᱯᱟᱭ ᱰᱟᱦᱟᱨ ᱛᱮᱠᱚ ᱛᱟᱲᱟᱢᱟ᱾ ᱢᱟᱹᱡᱷᱤ ᱥᱟᱶ ᱯᱟᱹᱣᱲᱤ ᱜᱤᱰᱤ ᱠᱟᱛᱮ ᱱᱟᱯᱟᱭ ᱰᱟᱦᱟᱨ ᱛᱮᱠᱚ ᱛᱟᱲᱟᱢᱟ᱾ ᱟᱛᱳ ᱨᱮᱭᱟᱜ ᱠᱟᱹᱢᱤ ᱦᱚᱨᱟ ᱢᱮᱱ ᱛᱮᱫᱚ, ᱥᱮ ᱢᱟᱹᱡᱷᱤ ᱠᱚᱣᱟᱜ ᱠᱟᱹᱢᱤ ᱦᱚᱨᱟ ᱞᱟᱹᱭ ᱛᱮᱫᱚ, ᱟᱛᱳ ᱨᱮᱱ ᱥᱟᱱᱟᱢ ᱦᱚᱲᱟᱜ ᱠᱟᱹᱢᱤ ᱦᱚᱨᱟ ᱜᱮ ᱞᱟᱹᱭᱚᱜᱚᱜ ᱠᱟᱱᱟ᱾ ᱱᱚᱣᱟ ᱠᱟᱹᱢᱤ ᱦᱚᱨᱟ ᱠᱚᱫᱚ ᱞᱟᱹᱠᱛᱤ ᱱᱟᱹᱯᱤᱛ, ᱚᱠᱛᱚ ᱱᱟᱹᱯᱤᱛ, ᱵᱷᱮᱜᱟᱨ ᱵᱷᱮᱜᱟᱨ ᱛᱷᱚᱠ ᱨᱮ ᱥᱟᱡᱟᱣ ᱠᱟᱛᱮ, ᱥᱟᱯᱲᱟᱣ ᱠᱟᱛᱮ ᱞᱟᱦᱟ ᱤᱫᱤ ᱦᱩᱭᱩᱜ ᱛᱟᱵᱚᱱᱟ᱾ ᱛᱚ ᱱᱚᱜᱼᱚᱭ ᱡᱮ ᱟᱵᱚᱣᱟᱜ ᱢᱟᱹᱡᱷᱤ ᱥᱤᱥᱴᱮᱢ, ᱱᱚᱝᱠᱟ ᱛᱮ ᱟᱵᱚᱨᱮᱱ ᱢᱟᱹᱡᱷᱤ ᱱᱤᱨᱵᱟᱪᱚᱱ ᱠᱚᱨᱟᱣ ᱦᱩᱭᱩᱜ ᱛᱟᱵᱚᱱᱟ᱾ ᱫᱚᱥᱟᱨ ᱵᱤᱥᱚᱭ ᱦᱩᱭᱩᱜ ᱠᱟᱱᱟ ᱯᱟᱨᱟᱱᱤᱠ᱾ ᱯᱟᱨᱟᱱᱤᱠᱟᱜ ᱠᱟᱹᱢᱤ ᱫᱚ ᱪᱮᱫ ᱠᱟᱱ ᱛᱟᱭᱟ? ᱯᱟᱨᱟᱱᱤᱠᱟᱜ ᱠᱟᱹᱢᱤ ᱫᱚ ᱦᱩᱭᱩᱜ ᱠᱟᱱ ᱛᱟᱭᱟ ᱟᱛᱳ ᱨᱮᱱᱟᱜ ᱵᱚᱸᱜᱟ ᱵᱩᱨᱩ ᱠᱷᱚᱱ ᱮᱦᱚᱵ ᱠᱟᱛᱮ, ᱵᱟᱯᱞᱟ ᱵᱤᱦᱟᱹ ᱠᱷᱚᱱ ᱮᱦᱚᱵ ᱠᱟᱛᱮ ᱵᱤᱵᱷᱤᱱᱱᱚ ᱟᱱᱟᱴ ᱠᱚ, ᱚᱠᱟᱴᱟᱜ ᱟᱱᱟᱴ ᱠᱚ ᱥᱤᱨᱡᱚᱱᱚᱜ ᱠᱟᱱ, ᱚᱱᱟ ᱠᱚ ᱥᱚᱦᱞᱮ ᱠᱟᱛᱮ ᱱᱟᱯᱟᱭ ᱰᱟᱦᱟᱨ ᱛᱮ ᱱᱚᱣᱟ ᱥᱚᱢᱟᱡᱽ ᱥᱟᱶᱛᱟ ᱟᱛᱳ ᱜᱟᱶᱛᱟ ᱞᱟᱦᱟ ᱤᱫᱤ ᱨᱮᱱᱟᱜ ᱠᱟᱹᱢᱤ ᱠᱟᱱ ᱛᱟᱭᱟ᱾ ᱢᱟᱹᱡᱷᱤ ᱥᱚᱸᱜᱮ ᱜᱟᱞᱢᱟᱨᱟᱣ ᱠᱟᱛᱮ ᱟᱛᱳ ᱥᱚᱢᱟᱡᱽ ᱨᱮᱱᱟᱜ ᱚᱠᱟ ᱠᱚ ᱠᱟᱹᱢᱤ ᱦᱚᱨᱟ ᱞᱟᱦᱟᱜᱼᱟ, ᱚᱱᱟ ᱢᱟᱹᱡᱷᱤ ᱥᱚᱸᱜᱮ ᱯᱟᱨᱟᱱᱤᱠ ᱜᱟᱞᱢᱟᱨᱟᱣ ᱠᱟᱛᱮ ᱡᱟᱛᱮ ᱱᱟᱯᱟᱭ ᱰᱟᱦᱟᱨ ᱛᱮ ᱠᱤᱱ ᱞᱟᱦᱟ ᱤᱫᱤ ᱫᱟᱲᱮᱭᱟᱜ᱾ ᱢᱟᱹᱡᱷᱤ ᱵᱟᱝ ᱛᱟᱦᱮᱱ ᱨᱮᱫᱚ ᱚᱱᱟ ᱠᱟᱹᱢᱤ ᱯᱟᱨᱟᱱᱤᱠ ᱦᱚᱸᱭ ᱠᱟᱹᱢᱤ ᱤᱫᱤᱭᱟ᱾ ᱟᱹᱰᱤ ᱪᱷᱟᱴᱚ ᱥᱚᱝᱠᱷᱤᱯᱛ ᱛᱮ, ᱪᱷᱳᱴᱳ ᱠᱷᱟᱴᱳ ᱢᱟᱪᱷᱟ ᱛᱮᱧ ᱞᱟᱹᱭ ᱟᱵᱚᱱ ᱠᱟᱱᱟ᱾ ᱫᱚᱥᱟᱨ ᱦᱩᱭᱩᱜ ᱠᱟᱱᱟ ᱡᱚᱜᱽ ᱢᱟᱹᱡᱷᱤ᱾ ᱡᱚᱜᱽ ᱢᱟᱹᱡᱷᱤ ᱫᱚ ᱡᱟᱜᱟᱣᱤᱡ ᱠᱟᱱᱟᱭ᱾ ᱪᱮᱫ ᱮ ᱡᱟᱜᱟᱣᱟ? ᱟᱛᱳ ᱡᱟᱜᱟᱣᱤᱡ ᱠᱟᱱᱟᱭ᱾ ᱰᱟᱺᱜᱩᱣᱟᱹ ᱠᱩᱲᱤ ᱠᱚᱲᱟ ᱨᱮᱱ ᱢᱟᱨᱦᱟ ᱦᱚᱸ ᱩᱱᱤ ᱫᱚ ᱢᱤᱫ ᱥᱮᱫ ᱞᱮᱠᱟ ᱛᱮᱠᱚ ᱢᱮᱛᱟᱭᱟ᱾ ᱜᱟᱹᱭ ᱡᱟᱜᱟᱣ, ᱵᱟᱯᱞᱟ ᱵᱤᱦᱟᱹ, ᱵᱤᱵᱷᱤᱱᱱᱚ ᱩᱱᱤ ᱫᱚ ᱡᱟᱜᱟᱣ ᱠᱟᱹᱢᱤ ᱠᱟᱱ ᱛᱟᱭᱟ᱾ ᱯᱚᱨᱚᱵᱽ ᱯᱟᱛᱟ, ᱵᱟᱦᱟ ᱥᱚᱦᱨᱟᱭ ᱠᱚᱨᱮ ᱡᱟᱦᱟᱱ ᱠᱩᱲᱤ ᱠᱚᱠᱚ, ᱠᱚᱲᱟ ᱠᱚᱠᱚ ᱡᱟᱦᱟᱱᱟᱜ ᱠᱚ ᱵᱟᱹᱲᱤᱡ ᱞᱮᱠᱷᱟᱡ, ᱢᱟᱹᱡᱷᱤ ᱵᱟᱵᱟ, ᱯᱟᱨᱟᱱᱤᱠ, ᱡᱚᱜᱽ ᱢᱟᱹᱡᱷᱤᱭᱟᱜ ᱫᱚ ᱠᱷᱩᱞᱟ ᱢᱮᱞᱟ ᱚᱰᱟᱨ ᱛᱟᱦᱮᱱ ᱛᱟᱭᱟ᱾ ᱡᱩᱫᱤ ᱡᱟᱦᱟᱸᱭ ᱠᱚᱲᱟ ᱥᱮ ᱠᱩᱲᱤ ᱠᱚ ᱵᱟᱹᱲᱤᱡᱟ, ᱛᱚ ᱩᱱᱠᱩ ᱢᱟᱹᱡᱷᱤᱭᱟᱜ ᱠᱟᱰᱟ ᱠᱷᱩᱱᱴᱤ ᱨᱮ ᱛᱚᱞ ᱠᱟᱛᱮ ᱩᱱᱠᱩ ᱯᱟᱱᱤᱥᱢᱮᱱᱴ ᱮ ᱮᱢᱟᱣ ᱫᱟᱲᱮ ᱠᱚᱣᱟ᱾ ᱜᱚᱰᱮᱛ, ᱱᱟᱭᱠᱮ, ᱱᱟᱭᱠᱮ ᱫᱚᱵᱚᱱ ᱵᱟᱲᱟᱭ ᱜᱮᱭᱟ ᱥᱟᱱᱟᱢ ᱠᱚᱜᱮ ᱵᱚᱸᱜᱟ ᱵᱩᱨᱩ, ᱵᱚᱸᱜᱟ ᱵᱩᱨᱩ ᱪᱮᱛᱟᱱ ᱛᱮ ᱩᱱᱤ ᱫᱚ ᱟᱵᱚ ᱠᱷᱮᱨᱣᱟᱞ ᱥᱚᱢᱟᱡᱽ ᱨᱮᱱ, ᱥᱟᱱᱛᱟᱲ ᱨᱮᱱ ᱡᱟ ᱵᱚᱸᱜᱟ ᱵᱩᱨᱩ ᱢᱮᱱᱟᱜ ᱠᱚᱣᱟ, ᱱᱩᱠᱩ ᱠᱚᱭ ᱫᱮᱵᱟ ᱥᱮᱵᱟ ᱠᱚᱣᱟ᱾ ᱜᱚᱰᱮᱛ, ᱜᱚᱰᱮᱛᱟᱜ ᱠᱟᱹᱢᱤ ᱫᱚ ᱦᱩᱭᱩᱜ ᱠᱟᱱᱟ ᱟᱵᱚᱨᱮᱱ ᱡᱟᱦᱟᱸ ᱜᱮ ᱦᱩᱭᱩᱜ ᱛᱟᱵᱚᱱ ᱯᱚᱨᱚᱵᱽ ᱯᱨᱚᱵᱟᱥ ᱟᱪᱟᱨ ᱵᱤᱪᱟᱹᱨ, ᱯᱟᱹᱦᱤᱞ ᱨᱮ ᱜᱚᱰᱮᱛ ᱜᱮᱭ ᱵᱟᱲᱟᱭᱟ᱾ ᱜᱚᱰᱮᱛ ᱜᱮ ᱥᱟᱱᱟᱢ ᱦᱚᱲ ᱦᱚᱦᱚ ᱡᱟᱣᱨᱟ ᱠᱚ ᱨᱮᱱᱟᱜ, ᱦᱚᱲ ᱦᱚᱦᱚ ᱡᱟᱣᱨᱟ ᱠᱚ ᱨᱮᱱᱟᱜ ᱠᱟᱹᱢᱤ ᱠᱟᱱ ᱛᱟᱭᱟ ᱜᱚᱰᱮᱛ᱾ ᱚᱠᱚᱭ ᱚᱠᱟᱨᱮ ᱫᱩᱠ ᱟᱠᱟᱱᱟ, ᱦᱟᱨᱠᱮᱛ ᱟᱠᱟᱱᱟᱭ, ᱡᱚᱠᱷᱚᱱ ᱦᱚᱲ ᱦᱚᱦᱚ ᱡᱟᱣᱨᱟ ᱠᱟᱛᱮ, ᱛᱮᱦᱮᱧ ᱡᱮᱢᱚᱱ ᱵᱚᱱ ᱡᱟᱣᱨᱟ ᱠᱟᱱ, ᱱᱚᱝᱠᱟ ᱡᱟᱣᱨᱟ ᱠᱟᱛᱮ ᱟᱫᱚ ᱵᱚ ᱜᱟᱞᱢᱟᱨᱟᱣᱟ᱾ ᱱᱚᱝᱠᱟᱱ ᱥᱚᱢᱟᱡᱽ ᱥᱟᱶᱛᱟ ᱵᱤᱪᱟᱹᱨ ᱵᱷᱟᱨᱚᱛ ᱵᱚᱨᱥᱚ ᱨᱮ ᱪᱤᱞᱤ ᱡᱟᱹᱛᱟᱜ ᱦᱚᱸ ᱵᱟᱹᱱᱩᱜᱼᱟ᱾ ᱵᱷᱟᱨᱚᱛ ᱵᱚᱨᱥᱚ ᱨᱮ ᱛᱮᱦᱮᱧ ᱱᱚᱣᱟ ᱥᱳᱥᱟᱞ ᱥᱚᱢᱟᱡᱽ ᱪᱤᱞᱤ ᱡᱟᱹᱛᱟᱜ ᱦᱚᱸ ᱵᱟᱹᱱᱩᱜᱼᱟ, ᱮᱠᱢᱟᱛᱨᱚ ᱢᱮᱱᱟᱜᱼᱟ ᱟᱹᱫᱤᱵᱟᱹᱥᱤ ᱠᱚ ᱢᱩᱫᱽᱨᱮ᱾ ᱛᱟᱨ ᱵᱷᱤᱛᱨᱤ ᱱᱤᱛ ᱫᱷᱟᱹᱵᱤᱡ ᱵᱟᱧᱪᱟᱣ ᱢᱮᱱᱟᱜᱼᱟ ᱥᱟᱱᱛᱟᱞᱟᱜ᱾ ᱱᱚᱣᱟ ᱢᱚᱦᱚᱨ ᱢᱮᱴᱟᱣ ᱥᱮᱫ ᱞᱟᱹᱜᱤᱫ ᱟᱵᱚ ᱠᱚᱨᱮᱱ ᱵᱟᱹᱭᱨᱤ ᱠᱚ ᱥᱚᱲᱚᱡᱚᱱᱛᱨᱚ ᱪᱮᱛᱟᱱ ᱥᱚᱲᱚᱡᱚᱱᱛᱨᱚ ᱠᱚ ᱞᱟᱜᱟᱣ ᱠᱟᱜᱼᱟ᱾ ᱟᱵᱚ ᱵᱟᱝ ᱠᱚ ᱢᱤᱫ ᱦᱚᱪᱚ ᱵᱚᱱ ᱠᱟᱱᱟ᱾ ᱩᱱᱠᱩ ᱟᱵᱚ ᱢᱤᱫ ᱞᱮᱱᱠᱷᱟᱱ ᱩᱱᱠᱩ ᱟᱵᱚᱣᱟᱜ ᱥᱚᱠᱛᱤ ᱵᱟᱲᱟᱭ ᱢᱮᱱᱟᱜ ᱛᱟᱠᱚᱣᱟ᱾ ᱵᱟᱹᱭᱨᱤ ᱠᱚ ᱟᱵᱚᱣᱟᱜ ᱥᱚᱠᱛᱤ ᱵᱟᱲᱟᱭ ᱢᱮᱱᱟᱜ ᱛᱟᱠᱚᱣᱟ, ᱢᱮᱱᱠᱷᱟᱱ ᱟᱵᱚᱣᱟᱜ ᱥᱚᱠᱛᱤ ᱟᱵᱚ ᱵᱟᱲᱟᱭ ᱵᱟᱹᱱᱩᱜ ᱛᱟᱵᱚᱱᱟ᱾ ᱡᱟᱨ ᱡᱚᱱᱱᱚ ᱛᱮ ᱛᱮᱦᱮᱧ ᱟᱵᱚ ᱱᱚᱝᱠᱟ ᱦᱤᱴᱟᱹᱝ ᱡᱟᱲᱟ᱾ ᱡᱩᱫᱤ ᱟᱵᱚ ᱱᱚᱣᱟ ᱥᱚᱢᱟᱡᱽ ᱠᱟᱴᱷᱟ ᱵᱚᱱ ᱠᱮᱴᱮᱡ ᱫᱟᱲᱮᱭᱟᱜᱼᱟ, ᱢᱤᱫ ᱫᱟᱲᱮᱭᱟᱜᱼᱟ ᱵᱚᱱ, ᱛᱟᱦᱞᱮ ᱟᱜᱟᱢᱤ ᱫᱤᱱ ᱱᱟᱢᱵᱟᱨ 1 ᱨᱮᱵᱚᱱ ᱥᱮᱫᱟᱭ ᱞᱮᱠᱟ ᱜᱮ ᱟᱨᱦᱚᱸ ᱵᱚᱱ ᱨᱟᱡᱽ ᱨᱩᱣᱟᱹᱲᱚᱜᱼᱟ᱾ ᱛᱚ ᱡᱟᱭᱦᱳᱠ, ᱟᱜᱟᱢᱤ ᱫᱤᱱ ᱨᱮ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱢᱚᱦᱚᱞ ᱦᱚᱛᱮᱛᱮ ᱛᱟᱢᱟᱢ ᱢᱟᱞᱫᱟ ᱡᱮᱞᱟ ᱮᱵᱚᱝ ᱜᱚᱴᱟ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱱᱚᱣᱟ ᱠᱚᱨᱮ ᱱᱚᱣᱟ ᱚᱵᱷᱤᱡᱟᱱ ᱪᱟᱞᱟᱜ ᱠᱟᱱᱟ, ᱜᱟᱞᱢᱟᱨᱟᱣ ᱪᱟᱞᱟᱜ ᱠᱟᱱᱟ, ᱡᱟᱛᱮ ᱱᱚᱣᱟ ᱟᱵᱚᱣᱟᱜ ᱱᱚᱣᱟ ᱠᱷᱮᱨᱣᱟᱞ ᱡᱮᱞᱟ ᱱᱚᱣᱟ ᱟᱵᱚᱣᱟᱜ ᱥᱚᱢᱟᱡᱽ ᱠᱟᱴᱷᱟᱢᱳ ᱨᱤᱦᱤᱴ ᱠᱮᱴᱮᱡ ᱟᱵᱚ ᱥᱮᱫᱟᱭ ᱞᱮᱠᱟ ᱢᱟᱹᱡᱷᱤ ᱯᱟᱨᱜᱟᱱᱟ ᱵᱚᱱ ᱛᱤᱸᱜᱩ ᱨᱩᱣᱟᱹᱲ ᱫᱟᱲᱮᱭᱟᱠᱚ ᱮᱵᱚᱝ ᱟᱵᱚᱣᱟᱜ ᱡᱩᱢᱤᱫ ᱫᱟᱲᱮ ᱵᱚᱱ ᱟᱹᱜᱩ ᱫᱟᱲᱮᱭᱟᱜ, ᱱᱚᱣᱟ ᱨᱮᱭᱟᱜ ᱜᱟᱞᱢᱟᱨᱟᱣ ᱠᱮᱰᱟᱨ ᱪᱟᱞᱟᱜ ᱠᱟᱱᱟ᱾ ᱫᱚᱥᱟᱨ ᱠᱷᱟᱴᱚ ᱢᱟᱪᱷᱟ ᱛᱮᱧ ᱞᱟᱹᱭ ᱛᱟᱵᱚᱱᱟ ᱥᱚᱦᱨᱟᱭ᱾ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱮᱞᱟ ᱢᱚᱦᱚᱞ ᱱᱚᱣᱟᱭ ᱜᱩᱱᱟᱹᱱ ᱟᱠᱟᱱᱟ ᱡᱟᱛᱮ ᱟᱵᱚ ᱢᱤᱫ ᱫᱷᱟᱣ ᱛᱮᱵᱚᱱ ᱥᱚᱦᱨᱟᱭᱚᱜᱼᱟ᱾ ᱪᱮᱫᱟᱜ ᱵᱚᱱ ᱥᱚᱦᱨᱟᱭᱚᱜᱼᱟ ᱢᱤᱫ ᱫᱷᱟᱣ ᱛᱮ? ᱪᱮᱫ ᱠᱟᱨᱚᱱ ᱛᱮᱵᱚᱱ ᱥᱚᱦᱨᱟᱭᱚᱜᱼᱟ ᱢᱤᱫ ᱫᱷᱟᱣ ᱛᱮ? ᱥᱮ ᱵᱟᱵᱚᱱ ᱥᱚᱦᱨᱟᱭᱚᱜ ᱠᱟᱱ ᱛᱟᱦᱮᱱᱟ, ᱥᱚᱦᱨᱟᱭ ᱵᱚᱱ ᱥᱚᱦᱨᱟᱭᱚᱜ, ᱪᱮᱫᱟᱜ ᱢᱤᱫ ᱫᱷᱟᱣ ᱛᱮᱵᱚᱱ ᱥᱚᱦᱨᱟᱭᱚᱜ ᱠᱟᱱᱟ? ᱱᱚᱣᱟ ᱨᱮᱭᱟᱜ ᱢᱤᱫᱴᱮᱡ ᱜᱮ ᱠᱟᱨᱚᱱ, ᱡᱮ ᱟᱵᱚ ᱠᱚᱨᱮᱱ ᱟᱜᱟᱢ, ᱱᱚᱜᱼᱚᱭ ᱡᱮ ᱞᱟᱹᱭ ᱠᱮᱫ, ᱟᱵᱚᱣᱟᱜ ᱥᱚᱢᱟᱡᱽ ᱥᱟᱶᱛᱟ ᱡᱮ ᱪᱟᱵᱟᱜ ᱠᱟᱱ, ᱱᱚᱣᱟ ᱨᱮᱭᱟᱜ ᱢᱩᱞ ᱠᱟᱨᱚᱱ ᱫᱚ ᱠᱟᱱᱟ ᱟᱵᱚ ᱠᱚᱨᱮᱱ ᱯᱟᱹᱴᱷᱩᱣᱟᱹ ᱠᱚ᱾ ᱱᱚᱣᱟ ᱡᱮ ᱟᱵᱚ ᱠᱚ ᱱᱟᱜᱟᱢ ᱵᱟᱠᱚ, ᱵᱚᱸᱜᱟ ᱵᱩᱨᱩ ᱠᱚ ᱵᱟᱠᱚ ᱛᱤᱭᱳᱜ ᱫᱟᱲᱮᱭᱟᱠᱚ ᱠᱟᱱᱟ, ᱠᱟᱨᱚᱱ ᱱᱩᱠᱩ ᱢᱟ ᱥᱠᱩᱞ ᱠᱚ ᱪᱟᱞᱟᱜ ᱠᱟᱱ, ᱟᱵᱚ ᱠᱚᱨᱮᱱ ᱥᱤᱠᱠᱷᱤᱛᱚ ᱪᱟᱹᱠᱨᱤᱡᱤᱵᱤ ᱦᱚᱲ ᱢᱮᱱᱟᱜ ᱠᱚᱣᱟ, ᱩᱱᱠᱩ ᱢᱟ ᱚᱯᱷᱤᱥ ᱠᱚ ᱪᱟᱞᱟᱜ ᱠᱟᱱ, ᱟᱵᱚ ᱠᱚᱨᱮᱱ ᱵᱚᱸᱜᱟ ᱵᱩᱨᱩ ᱫᱚ ᱚᱠᱚᱭ ᱧᱮᱞ ᱠᱚᱣᱟ? ᱪᱮᱫ ᱞᱮᱠᱟ ᱵᱚᱸᱜᱟᱜ ᱠᱟᱱᱟ, ᱪᱮᱫ ᱞᱮᱠᱟ ᱵᱩᱨᱩᱜ ᱠᱟᱱᱟ, ᱚᱠᱚᱭ ᱥᱤᱠᱠᱷᱤᱛᱚ ᱦᱚᱲ ᱫᱚ ᱥᱚᱢᱟᱡᱽ ᱫᱚᱠᱚ ᱞᱟᱦᱟ ᱤᱫᱤᱭᱟ? ᱢᱮᱱᱠᱷᱟᱱ ᱱᱩᱠᱩ ᱢᱟᱠᱚ ᱛᱟᱭᱚᱢ ᱨᱮᱠᱚ ᱛᱟᱦᱮᱱ ᱠᱟᱱ, ᱟᱹᱰᱤ ᱥᱟᱺᱜᱤᱧ ᱨᱮᱠᱚ ᱛᱟᱦᱮᱱ ᱠᱟᱱ, ᱱᱚᱣᱟ ᱠᱚ ᱰᱤᱴᱟᱪ ᱨᱮᱠᱚ ᱛᱟᱦᱮᱱ ᱠᱟᱱ᱾ ᱚᱱᱟ ᱠᱟᱠᱷᱟᱱ ᱛᱮ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱮᱞᱟ ᱢᱚᱦᱚᱞᱮ ᱩᱭᱦᱟᱹᱨ ᱠᱮᱫᱟᱭ, ᱵᱷᱟᱵᱽᱱᱟ ᱠᱮᱫᱟᱭ, ᱵᱟᱝ, ᱟᱵᱚ ᱢᱤᱫᱚᱜ ᱦᱩᱭᱩᱜ ᱛᱟᱵᱚᱱᱟ᱾ ᱟᱞᱮ ᱱᱚᱣᱟ ᱠᱩᱞᱤᱭᱟᱹ ᱡᱚᱠᱷᱚᱱ ᱪᱤᱴᱷᱤ ᱪᱟᱯᱟᱴᱤ ᱠᱚᱞᱮ ᱠᱚᱭ ᱠᱚᱣᱟ, ᱢᱟᱥᱴᱟᱨ ᱠᱚᱞᱮ ᱢᱮᱛᱟ ᱠᱚᱣᱟ ᱪᱷᱩᱴᱤ ᱮᱢᱟ ᱞᱮ ᱯᱮ, ᱵᱞᱚᱠ ᱞᱮ ᱢᱮᱛᱟ ᱠᱚᱣᱟ, IBDI, ᱱᱩᱠᱩ ᱥᱤᱠᱠᱷᱟ ᱫᱚᱯᱛᱚᱨ ᱨᱮᱱ ᱱᱩᱠᱩ ᱞᱮ ᱢᱮᱛᱟ ᱠᱚᱣᱟ ᱡᱮ ᱟᱞᱮ ᱪᱷᱩᱴᱤ ᱮᱢᱟ ᱞᱮ ᱯᱮ, BDO ᱞᱮ ᱢᱮᱛᱟ ᱪᱷᱩᱴᱤ ᱮᱢᱟ ᱞᱮ ᱯᱮ᱾ ᱟᱫᱚ ᱮᱱᱟᱱ ᱟᱵᱚᱨᱮᱱ ᱠᱚ ᱵᱟᱹᱵᱩᱭ ᱞᱟᱹᱭ ᱠᱮᱫ ᱞᱮᱠᱟ, ᱡᱮ ᱟᱯᱮ ᱢᱟ 1 ᱢᱟᱥ ᱯᱮ, 2 ᱢᱟᱥ ᱫᱷᱚᱨᱮ ᱯᱮ ᱥᱚᱨᱦᱟᱭᱚᱜ, ᱚᱠᱟ ᱫᱤᱱ ᱞᱮ ᱪᱷᱩᱴᱤ ᱞᱮ ᱮᱢᱟ ᱯᱮᱭᱟ? ᱟᱯᱮ ᱜᱮ ᱜᱚᱴᱟᱭ ᱯᱮ ᱢᱟ, ᱚᱠᱟ ᱦᱤᱞᱳᱜ ᱪᱷᱩᱴᱤ ᱞᱮ ᱮᱢᱟ ᱯᱮᱭᱟ᱾ ᱚᱱᱟ ᱠᱟᱠᱷᱟᱱ ᱛᱮ ᱜᱩᱱᱟᱹᱱ ᱦᱩᱭᱱᱟ, ᱵᱟᱝ, ᱟᱞᱮ ᱦᱚᱸ ᱢᱤᱫ ᱫᱷᱟᱣ ᱛᱮ, ᱢᱤᱫ ᱫᱤᱱ ᱛᱮ ᱥᱚᱨᱦᱟᱭ ᱦᱩᱭᱩᱜ ᱛᱟᱞᱮᱭᱟ᱾ ᱱᱚᱣᱟ ᱠᱟᱱᱟ ᱵᱷᱟᱨᱚᱛ ᱫᱤᱥᱚᱢ ᱨᱮᱱ ᱢᱟᱱᱣᱟ ᱞᱮᱠᱟᱛᱮ ᱢᱟᱹᱱ ᱧᱟᱢ ᱵᱟᱠᱷᱨᱟ ᱛᱮ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱮᱞᱟ ᱢᱚᱦᱚᱞᱮ ᱪᱷᱩᱴᱟᱹᱣ ᱠᱟᱱᱟ, ᱡᱮ ᱟᱵᱚᱨᱮᱱ ᱟᱹᱫᱤᱵᱟᱹᱥᱤ ᱠᱚ, ᱢᱟᱹᱡᱷᱤ ᱦᱟᱲᱟᱢ ᱠᱚ, ᱟᱵᱚᱨᱮᱱ ᱢᱟᱹᱱ ᱡᱟᱛᱮ ᱠᱚ ᱧᱟᱢ ᱫᱟᱲᱮᱭ ᱛᱟᱵᱚᱱ, ᱚᱱᱟ ᱵᱟᱠᱷᱨᱟ ᱛᱮ᱾ ᱟᱨ ᱛᱷᱚᱲᱟ ᱜᱟᱱ ᱱᱟᱥᱮᱭᱟᱜ ᱠᱷᱟᱴᱚ ᱢᱟᱪᱷᱟ ᱛᱮ, ᱥᱚᱢᱚᱭ ᱚᱠᱛᱚ ᱵᱟᱹᱱᱩᱜᱼᱟ, ᱠᱷᱟᱴᱚ ᱢᱟᱪᱷᱟ ᱛᱮ ᱟᱨ ᱢᱤᱫ ᱵᱟᱨ ᱠᱟᱛᱷᱟᱧ ᱞᱟᱹᱭᱟ᱾ ᱱᱚᱰᱮ ᱟᱵᱚᱣᱟᱜ 5 ᱮᱵᱚᱝ 6 ᱥᱤᱰᱩᱞ ᱫᱚ ᱦᱩᱭ ᱠᱟᱱᱟ᱾ 5 ᱮᱵᱚᱝ 6 ᱥᱤᱰᱩᱞ ᱟᱹᱰᱤ ᱢᱚᱦᱚᱛᱛᱚᱯᱩᱨᱱᱚ ᱵᱤᱥᱚᱭ ᱠᱟᱱ ᱛᱟᱵᱚᱱᱟ᱾ ᱥᱚᱝᱵᱤᱫᱷᱟᱱ ᱨᱮᱭᱟᱜ 244 ᱫᱷᱟᱨᱟ ᱨᱮ ᱢᱮᱱᱟᱜᱼᱟ ᱱᱚᱣᱟ 5 ᱮᱵᱚᱝ 6 ᱥᱤᱰᱩᱞ᱾ ᱟᱵᱚ ᱛᱟᱢᱟᱢ ᱵᱚᱱ ᱵᱟᱲᱟᱭ ᱜᱮᱭᱟ, ᱱᱚᱣᱟ ᱨᱮ ᱢᱮᱱᱟᱜᱼᱟ ᱡᱚᱞ, ᱡᱚᱝᱜᱚᱞ, ᱡᱩᱢᱤ᱾ ᱡᱚᱞ, ᱡᱚᱝᱜᱚᱞ, ᱡᱩᱢᱤ ᱨᱮᱱᱟᱜ ᱥᱚᱢᱚᱥᱛᱚ ᱚᱫᱷᱤᱠᱟᱨ ᱚᱠᱟ ᱠᱚ ᱠᱷᱮᱛᱨᱚ ᱨᱮ ᱟᱹᱫᱤᱵᱟᱹᱥᱤ ᱠᱚ ᱛᱟᱦᱮᱱᱟ, ᱚᱱᱟ ᱠᱚ ᱠᱷᱮᱛᱨᱚ ᱨᱮ ᱥᱚᱢᱯᱩᱨᱱᱚ ᱟᱹᱫᱤᱵᱟᱹᱥᱤ ᱠᱟᱱᱟ ᱠᱚ ᱚᱱᱟ ᱨᱮᱱ ᱢᱟᱹᱞᱤᱠ᱾ ᱚᱸᱰᱮ ᱡᱟᱦᱟᱸᱭ MLA ᱥᱮ ᱚᱱᱟ ᱠᱷᱮᱛᱨᱚ ᱨᱮ ᱡᱩᱫᱤ MP ᱥᱮ MLA ᱠᱚ ᱛᱟᱦᱮᱱᱟ, ᱩᱱᱠᱩ ᱚᱱᱟ ᱨᱮᱱ ᱥᱚᱫᱚᱥᱥᱚ ᱠᱚ ᱛᱟᱦᱮᱱᱟ, ᱢᱮᱱᱠᱷᱟᱱ ᱱᱩᱠᱩ ᱚᱸᱰᱮ ᱥᱚᱥᱟᱭᱚᱛᱛᱚ ᱥᱟᱥᱚᱱ ᱪᱟᱞᱟᱜ ᱛᱟᱠᱚᱣᱟ, ᱟᱠᱚᱣᱟᱜ ᱥᱚᱥᱟᱭᱚᱛᱛᱚ ᱥᱟᱥᱚᱱ ᱪᱟᱞᱟᱜ ᱛᱟᱠᱚᱣᱟ᱾ ᱱᱚᱣᱟ ᱨᱮ ᱟᱹᱰᱤ ᱯᱷᱟᱱᱰᱟᱢᱮᱱᱴᱟᱞ ᱨᱟᱭᱤᱴ ᱢᱮᱱᱟᱜᱼᱟ, ᱟᱹᱰᱤ ᱢᱳᱣᱞᱤᱠ ᱚᱫᱷᱤᱠᱟᱨ ᱢᱮᱱᱟᱜᱼᱟ᱾ ᱱᱚᱣᱟ ᱢᱳᱣᱞᱤᱠ ᱚᱫᱷᱤᱠᱟᱨ ᱚᱠᱚᱭ ᱦᱚᱸ ᱵᱟᱠᱚ ᱦᱚᱱᱚᱱ ᱫᱟᱲᱮᱭᱟᱜᱼᱟ᱾ ᱢᱮᱱᱠᱷᱟᱱ ᱵᱚᱨᱛᱚᱢᱟᱱ ᱵᱷᱟᱨᱚᱛ ᱵᱚᱨᱥᱚ ᱨᱮ ᱱᱩᱠᱩ ᱥᱟᱥᱚᱠ ᱡᱟᱹᱛᱤ, ᱱᱩᱠᱩ ᱵᱟᱸᱫᱚᱨ, ᱵᱤᱫᱮᱥᱤ ᱤᱭᱩᱨᱮᱥᱤᱭᱟᱱ ᱟᱨᱡᱚ ᱵᱨᱟᱦᱢᱚᱱ ᱱᱚᱣᱟ ᱫᱤᱥᱚᱢ ᱠᱚ ᱥᱟᱥᱚᱱ ᱮᱫᱟ᱾ ᱱᱚᱣᱟ ᱟᱵᱚᱣᱟᱜ 5 ᱮᱵᱚᱝ 6 ᱥᱤᱰᱩᱞ ᱵᱟᱝ ᱠᱚ ᱞᱟᱹᱜᱩ ᱟᱠᱟᱫ ᱱᱤᱛ ᱫᱷᱟᱹᱵᱤᱡ ᱛᱮᱦᱚᱸ᱾ ᱮᱵᱚᱝ ᱟᱵᱚ ᱠᱚᱨᱮᱱ ᱚᱠᱚᱭ ᱠᱚ ᱫᱤᱞᱦᱤ ᱢᱮᱱᱟᱜ ᱠᱚᱣᱟ, ᱮᱢᱯᱤ, ᱮᱢᱮᱞᱮ, ᱱᱩᱠᱩ ᱫᱟᱞᱟᱞ, ᱵᱷᱟᱲᱩᱣᱟ, ᱪᱟᱢᱪᱟ, ᱱᱚᱣᱟ ᱥᱚᱢᱟᱡᱽ ᱨᱮᱭᱟᱜ 5 ᱮᱵᱚᱝ 6 ᱥᱤᱰᱩᱞ ᱵᱟᱝ ᱠᱚ ᱛᱩᱞᱟᱹ ᱡᱚᱠᱷᱟ ᱫᱟᱲᱮᱭᱟᱜ ᱠᱟᱱ ᱛᱟᱵᱚᱱᱟ, ᱵᱟᱝ ᱠᱚ ᱵᱟᱲᱟᱭ ᱦᱚᱪᱚ ᱠᱟᱜ ᱵᱚᱱᱟ᱾ ᱱᱩᱠᱩ ᱜᱟᱭᱟ ᱥᱤᱝ ᱦᱚᱛᱮ ᱛᱮ ᱪᱮᱫ ᱦᱚᱸ ᱵᱟᱝ ᱦᱩᱭᱩᱜᱼᱟ᱾ ᱚᱱᱟᱛᱮ ᱟᱨᱫᱟᱥ ᱛᱟᱦᱮᱱ ᱠᱟᱱᱟ, ᱟᱵᱚ ᱥᱚᱢᱟᱡᱽ ᱠᱷᱚᱱ ᱜᱮ ᱱᱚᱣᱟ ᱟᱱᱫᱳᱞᱚᱱ ᱞᱟᱦᱟ ᱤᱫᱤ ᱥᱮ ᱞᱟᱹᱲᱦᱟᱹᱭ ᱞᱟᱦᱟ ᱤᱫᱤ ᱦᱩᱭᱩᱜᱼᱟ᱾ ᱟᱵᱚ ᱵᱚᱱ ᱵᱟᱲᱟᱭ ᱜᱮᱭᱟ, ᱠᱤᱪᱷᱩ ᱫᱤᱱ ᱞᱟᱦᱟ, 5-6 ᱵᱚᱪᱷᱚᱨ ᱞᱟᱦᱟ, ᱱᱚᱜᱼᱚᱭ ᱡᱟᱦᱟᱸ ᱫᱚ ᱫᱟᱜ ᱨᱮᱭᱟᱜ ᱠᱟᱛᱷᱟ ᱞᱟᱹᱭᱮᱫ ᱠᱟᱱ ᱛᱟᱦᱮᱱᱟ, ᱟᱵᱚ ᱵᱤᱵᱷᱤᱱᱱᱚ ᱨᱮ ᱦᱟᱹᱠᱩ ᱵᱟᱹᱦᱤᱡ ᱠᱚ ᱵᱚᱱᱫᱚ ᱠᱮᱫ ᱵᱚᱱᱟ᱾ ᱚᱛᱷᱚᱪᱚ ᱟᱵᱚ ᱯᱷᱟᱱᱰᱟᱢᱮᱱᱴᱟᱞ ᱨᱟᱭᱤᱴ ᱠᱟᱱ ᱛᱟᱵᱚᱱᱟ, ᱚᱱᱟ ᱠᱚ ᱢᱟᱱᱟ ᱠᱮᱫ ᱛᱟᱵᱚᱱᱟ᱾ ᱚᱠᱚᱭ ᱠᱚ ᱦᱟᱹᱠᱩ ᱵᱟᱹᱦᱤᱡ ᱠᱚ, ᱟᱹᱰᱤ ᱦᱚᱲ ᱱᱚᱝᱠᱟ ᱞᱟᱠᱷ ᱞᱟᱠᱷ ᱦᱚᱲ ᱠᱚ ᱡᱮᱞ ᱠᱟᱱ ᱛᱟᱵᱚᱱᱟ᱾ ᱫᱚᱥᱟᱨ ᱵᱤᱥᱚᱭ ᱠᱟᱱᱟ, ᱛᱮᱦᱮᱧ ᱟᱵᱚ ᱵᱤᱨ ᱯᱟᱠᱟᱲ ᱜᱟᱡᱟᱲ ᱠᱚ ᱞᱟᱜᱟᱭᱮᱫ ᱵᱚᱱᱟ᱾ ᱟᱯᱮ ᱯᱮ ᱵᱟᱲᱟᱭ ᱜᱮᱭᱟ, ᱟᱞᱮ ᱥᱨᱤᱨᱟᱢᱯᱩᱨ ᱚᱧᱪᱚᱞ ᱱᱚᱰᱮ ᱢᱤᱫᱴᱮᱱ ᱨᱩᱸᱰᱟᱹ ᱠᱚ ᱡᱚᱢ ᱞᱮᱫᱮᱭᱟ, ᱚᱱᱟ ᱨᱩᱸᱰᱟᱹ ᱨᱮ ᱯᱩᱱ ᱦᱚᱲ ᱠᱚ ᱡᱮᱞ ᱞᱮᱱᱟ, ᱯᱮ ᱦᱚᱲ ᱠᱚ ᱡᱮᱞ ᱞᱮᱱᱟ, ᱟᱴ ᱡᱚᱱᱟᱜ ᱧᱩᱛᱩᱢ ᱛᱟᱦᱮᱸ ᱠᱟᱱᱟ᱾ ᱛᱚ ᱚᱸᱰᱮ ᱥᱚᱨᱠᱟᱨ ᱠᱷᱚᱱ ᱠᱚ ᱱᱤᱨᱫᱮᱥ ᱠᱚ ᱡᱟᱹᱨᱤ ᱠᱮᱫᱟ, ᱚᱠᱚᱭ ᱠᱚ ᱱᱩᱠᱩ ᱱᱚᱜᱼᱚ ᱱᱚᱝᱠᱟᱱ ᱛᱟᱹᱨᱩᱵ ᱨᱩᱸᱰᱟᱹ ᱠᱚ ᱤᱭᱟᱹ ᱟᱠᱟᱫ ᱠᱚᱣᱟ, ᱟᱲᱟᱜ ᱟᱠᱟᱫ ᱠᱚᱣᱟ ᱱᱩᱠᱩ ᱨᱩᱸᱰᱟᱹ᱾ ᱛᱚ ᱱᱩᱠᱩ ᱚᱠᱚᱭ ᱜᱚᱡ ᱠᱚᱣᱟ, ᱱᱩᱠᱩ ᱠᱚ ᱚᱠᱚᱭ ᱜᱚᱡ ᱠᱚᱣᱟ, ᱱᱩᱠᱩᱣᱟᱜ ᱡᱮᱦᱮᱞ 3 ᱠᱷᱚᱱ 7 ᱵᱚᱪᱷᱚᱨ ᱦᱩᱭ ᱫᱟᱲᱮᱭᱟᱜᱼᱟ ᱮᱵᱚᱝ 25,000 ᱴᱟᱠᱟ ᱡᱩᱨᱤᱢᱟᱱᱟ ᱦᱩᱭ ᱫᱟᱲᱮᱭᱟᱜᱼᱟ᱾ ᱨᱩᱸᱰᱟᱹ ᱦᱚᱸ ᱵᱟᱝ ᱜᱚᱡ ᱫᱟᱲᱮᱭᱟᱜᱼᱟ᱾ ᱱᱚᱣᱟ ᱞᱟᱛᱟᱨ ᱨᱮᱠᱚ ᱚᱞ ᱟᱠᱟᱫᱼᱟ, ᱱᱚᱣᱟ ᱞᱟᱛᱟᱨ ᱨᱮ ᱠᱚ ᱚᱞ ᱟᱠᱟᱫᱼᱟ, পশু পাখি ধরা আইনত দণ্ডনীয় অপরাধ, নিজেরা বাঁচতে সমস্ত বন্যপ্রাণীকে বাঁচান। ᱟᱢ ᱵᱟᱧᱪᱟᱣ ᱠᱷᱟᱹᱛᱤᱨ ᱥᱚᱢᱚᱥᱛᱚ ᱵᱚᱱᱚᱯᱨᱟᱱ ᱠᱚ ᱵᱟᱧᱪᱟᱣ ᱠᱚ᱾ ᱛᱚ ᱟᱵᱚ ᱚᱠᱟ ᱡᱚᱞ ᱡᱚᱝᱜᱚᱞ ᱡᱚᱢᱤ ᱨᱮᱱᱟᱜ ᱚᱠᱟ ᱫᱟᱹᱵᱤ ᱠᱟᱱ ᱛᱟᱵᱚᱱᱟ, ᱥᱮᱸᱫᱽᱨᱟ ᱠᱟᱨᱠᱟ ᱨᱮ ᱚᱠᱟ ᱫᱟᱹᱵᱤ ᱠᱟᱱᱟ, ᱛᱮᱦᱮᱧ ᱚᱱᱟ 5 ᱟᱨ 6 ᱥᱤᱰᱩᱞ ᱨᱮᱭᱟᱜ ᱚᱠᱟ ᱫᱟᱹᱵᱤ ᱠᱟᱱ ᱛᱟᱵᱚᱱᱟ, ᱚᱠᱟ ᱥᱚᱝᱵᱤᱫᱷᱟᱱ ᱨᱮ ᱢᱮᱱᱟᱜᱼᱟ, ᱛᱮᱦᱮᱧ ᱱᱩᱠᱩ ᱥᱟᱥᱚᱠ ᱵᱚᱨᱜᱚ ᱵᱷᱟᱨᱚᱛ ᱵᱚᱨᱥᱚ ᱨᱮᱱ ᱡᱟᱦᱟᱸᱭᱴᱟᱜ ᱜᱮ ᱢᱮᱛᱟᱭ, ᱱᱩᱠᱩ ᱱᱚᱣᱟ ᱟᱵᱚ ᱠᱚ ᱪᱟᱵᱟ ᱠᱮᱫ ᱛᱟᱵᱚᱱᱟ᱾ ᱠᱷᱟᱹᱞᱤ ᱥᱚᱢᱟᱡᱽ ᱥᱟᱶᱛᱟ ᱵᱟᱠᱷᱨᱟ ᱫᱚ ᱟᱱᱫᱳᱞᱚᱱ ᱫᱚ ᱱᱚᱣᱟ ᱢᱤᱫ ᱫᱤᱱ ᱫᱚ ᱵᱟᱝ, ᱟᱵᱚᱣᱟᱜ ᱫᱤᱥᱚᱢ ᱠᱟᱱᱟ ᱱᱚᱣᱟ, ᱟᱵᱚᱣᱟᱜ ᱢᱟᱭᱟᱢ ᱨᱮᱭᱟᱜ ᱫᱤᱥᱚᱢ ᱠᱟᱱᱟ᱾ ᱱᱚᱣᱟ ᱫᱤᱥᱚᱢ ᱨᱮ ᱵᱤᱫᱮᱥᱤ ᱠᱚ ᱨᱟᱡᱽ ᱠᱟᱱᱟ᱾ ᱱᱚᱣᱟ ᱯᱩᱨᱟᱹ ᱢᱮᱱᱟᱜᱼᱟ᱾ ᱢᱟᱭᱠᱮᱞ ᱵᱟᱢᱥᱟᱛ, ᱩᱰᱟᱦᱟ ᱵᱤᱥᱥᱚᱵᱤᱫᱽᱫᱟᱞᱚᱭ ᱚᱫᱽᱫᱷᱟᱯᱚᱠ ᱢᱟᱭᱠᱮᱞ ᱵᱟᱢᱥᱟᱛ, ᱮᱵᱚᱝ 2019 ᱨᱮᱭᱟᱜ ᱚᱠᱟ ᱰᱤᱮᱱᱮ ᱨᱟᱠᱷᱤᱜᱚᱲ ᱨᱮ ᱚᱠᱟ ᱯᱨᱚᱢᱟᱱ ᱦᱩᱭᱮᱱ, ᱱᱩᱠᱩ ᱵᱨᱟᱦᱢᱚᱱᱟᱜ ᱰᱤᱮᱱᱮ ᱵᱷᱟᱨᱚᱛ ᱨᱮᱱ ᱠᱚ ᱵᱟᱝ ᱠᱟᱱᱟ, ᱱᱚᱣᱟᱭ ᱯᱨᱚᱢᱟᱱ ᱠᱮᱫᱟ ᱠᱚ᱾ ᱡᱟᱭᱦᱳᱠ ᱥᱟᱛᱷᱤ, ᱜᱟᱞᱢᱟᱨᱟᱣ ᱟᱹᱰᱤ ᱰᱷᱮᱨ ᱜᱮ ᱢᱮᱱᱟᱜᱼᱟ᱾ ᱟᱨ ᱫᱤᱫᱟ ᱵᱟᱝ ᱠᱟᱛᱮ ᱤᱧᱟᱹᱜ ᱜᱟᱞᱢᱟᱨᱟᱣ ᱟᱹᱰᱤ ᱜᱟᱹᱦᱤᱨ ᱥᱟᱞᱟᱜ ᱯᱮ ᱟᱸᱡᱚᱢ ᱠᱮᱫᱟ, ᱚᱱᱟᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱢᱟ ᱛᱮᱦᱮᱧ ᱱᱚᱣᱟ ᱜᱟᱞᱢᱟᱨᱟᱣ ᱢᱩᱪᱟᱹᱫ ᱠᱟᱫᱟ ᱱᱚᱰᱮ ᱜᱮ᱾ ᱛᱮᱦᱮᱧ ᱥᱟᱱᱟᱢ ᱠᱚᱜᱮ ᱡᱚᱭ ᱡᱚᱦᱟᱨ, ᱡᱚᱭ ᱢᱩᱞ ᱱᱤᱵᱟᱥᱤ, ᱡᱚᱭ ᱢᱟᱹᱡᱷᱤ ᱵᱟᱵᱟ ᱠᱚ᱾ ᱟᱭᱢᱟ ᱥᱟᱨᱦᱟᱣ ᱢᱟᱹᱱ ᱥᱩᱱᱤᱨᱟᱢ ᱦᱟᱸᱥᱫᱟ ᱢᱚᱦᱟᱥᱚᱭ, ᱢᱟᱹᱡᱷᱤ ᱵᱟᱵᱟ, ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱢᱚᱦᱚᱞ᱾